ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱥᱩᱨᱡᱚ ᱱᱟᱨᱟᱭᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱪᱷᱚᱵᱤ ᱨᱟᱱᱤ ᱥᱚᱨᱮᱱ ᱟᱨ ᱜᱩᱨᱩᱢᱩᱱᱤ ᱢᱟᱱᱰᱤ᱾ ᱟᱸᱡᱚᱢ ᱠᱮᱫ ᱛᱟᱵᱚᱱᱟᱯᱮ ᱥᱩᱨᱡᱚ ᱱᱟᱨᱟᱭᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱷᱚᱵᱤ ᱨᱟᱱᱤ ᱥᱚᱨᱮᱱ ᱟᱨ ᱜᱩᱨᱩᱢᱚᱱᱤ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱠᱮᱱᱫᱨᱤᱭᱚ ᱯᱮᱴᱨᱳᱞᱤᱭᱟᱢ ᱥᱟᱶ ᱯᱨᱟᱠᱨᱤᱛᱤᱠ ᱜᱮᱥ ᱢᱚᱱᱛᱨᱤ ᱢᱟᱱᱚᱛᱟᱱ ᱦᱚᱨᱫᱤᱯ ᱥᱤᱝ ᱯᱩᱨᱤ ᱫᱚ ᱛᱮᱦᱮᱧ ᱢᱮᱱ ᱟᱠᱟᱫᱟᱭ, ᱢᱟᱨᱠᱤᱱ ᱢᱩᱞᱩᱠ ᱤᱡᱽᱨᱟᱭᱮᱞ ᱤᱨᱟᱱ ᱞᱟᱹᱲᱦᱟᱹᱭ ᱟᱨ ᱦᱚᱨᱢᱩᱡᱽ ᱯᱨᱚᱱᱟᱞᱤ ᱨᱮ ᱥᱤᱨᱡᱟᱹᱣ ᱟᱠᱟᱱ ᱚᱪᱚᱞ ᱚᱵᱚᱥᱛᱷᱟ ᱛᱟᱞᱟᱨᱮ ᱡᱮᱜᱮᱛᱟᱹᱨᱤ ᱵᱟᱡᱟᱨ ᱨᱮ ᱵᱮᱨᱮᱞ ᱥᱩᱱᱩᱢ ᱨᱮᱱᱟᱜ ᱜᱚᱱᱚᱝ ᱵᱟᱲᱦᱟᱣ ᱫᱤᱥᱟᱹ ᱥᱚᱨᱠᱟᱨᱟᱜ ᱫᱚ ᱫᱤᱥᱚᱢ ᱨᱮᱱ ᱢᱟᱱᱣᱟ ᱠᱚ ᱨᱩᱠᱷᱤᱭᱟᱹ ᱫᱚᱦᱚ ᱨᱮᱱᱟᱜ ᱟᱸᱜᱤᱵᱷᱟᱨ ᱢᱮᱱᱟᱜᱼᱟ᱾ ᱩᱱᱤ ᱫᱚᱭ ᱢᱮᱱ ᱠᱮᱫᱟ, ᱜᱚᱨᱦᱟᱠ ᱠᱚ ᱪᱮᱛᱟᱱ ᱦᱟᱢᱟᱞ ᱞᱟᱫᱮ ᱵᱟᱫᱟᱞ ᱛᱮ ᱥᱚᱨᱠᱟᱨ ᱫᱚ ᱱᱤᱡᱮᱨᱟᱜ ᱛᱟᱨᱮᱱ ᱨᱮᱜᱮ ᱠᱟᱹᱣᱰᱤ ᱟᱱᱟᱜ ᱟᱸᱜᱤᱵᱷᱟᱨ ᱮ ᱦᱟᱛᱟᱣᱟ᱾ ᱢᱟᱱᱚᱛᱟᱱ ᱯᱩᱨᱤ ᱫᱚ ᱟᱨᱦᱚᱸᱭ ᱢᱮᱱ ᱛᱚᱨᱟ ᱠᱮᱫᱟ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱣᱟᱜ ᱟᱹᱭᱩᱨ ᱛᱮ ᱨᱟᱥᱤᱭᱟ ᱭᱩᱠᱨᱮᱱ ᱵᱤᱵᱟᱹᱫ ᱮᱦᱚᱵ ᱛᱟᱭᱚᱢ ᱯᱟᱨᱚᱢᱮᱱ 4 ᱥᱮᱨᱢᱟ ᱫᱷᱩᱨᱤᱭᱟᱹ ᱥᱚᱨᱠᱟᱨ ᱫᱚ ᱟᱡᱟᱜ ᱟᱸᱜᱤᱵᱷᱟᱨ ᱮ ᱨᱩᱠᱷᱤᱭᱟᱹ ᱟᱹᱜᱩᱭᱮᱫ ᱜᱮᱭᱟ᱾ ᱠᱮᱱᱫᱨᱤᱭᱚ ᱥᱚᱨᱠᱟᱨ ᱫᱚ ᱰᱤᱡᱮᱞ ᱪᱮᱛᱟᱱ ᱮᱠᱥᱟᱭᱤᱡᱽ ᱰᱤᱭᱩᱴᱤ ᱫᱚ ᱯᱩᱨᱟᱹᱯᱩᱨᱤ ᱦᱟᱛᱟᱣ ᱨᱩᱣᱟᱹᱲ ᱟᱠᱟᱫᱟ᱾ ᱯᱮᱴᱨᱳᱞ ᱨᱮ ᱱᱚᱣᱟ ᱫᱚᱨ ᱠᱚᱢ ᱠᱟᱛᱮ ᱞᱤᱴᱟᱨ ᱯᱤᱪᱷᱤ 3 ᱴᱟᱠᱟ ᱠᱚᱨᱟᱣ ᱟᱠᱟᱫᱟᱭ᱾ ᱱᱚᱣᱟ ᱞᱟᱦᱟ ᱱᱚᱣᱟ ᱨᱮᱱᱟᱜ ᱫᱚᱨ ᱛᱟᱦᱮᱸ ᱠᱟᱱᱟ ᱞᱤᱴᱟᱨ ᱯᱤᱪᱷᱤ 13 ᱴᱟᱠᱟ᱾ ᱯᱚᱪᱷᱤᱢ ᱮᱥᱤᱭᱟ ᱨᱮᱱᱟᱜ ᱛᱟᱯᱟᱢ ᱛᱩᱯᱩᱫ ᱫᱤᱥᱟᱹ ᱫᱤᱥᱚᱢ ᱨᱮᱱ ᱱᱟᱜᱟᱨᱤᱭᱟᱹ ᱠᱚ ᱪᱷᱟᱹᱲ ᱮᱢ ᱞᱟᱹᱜᱤᱫ ᱜᱮ ᱛᱟᱞᱢᱟᱣᱟᱜ ᱫᱚ ᱱᱚᱣᱟ ᱯᱟᱹᱣᱲᱤ᱾ ᱱᱚᱣᱟ ᱥᱟᱶᱛᱮ ᱠᱚᱢ ᱟᱠᱟᱱᱟ ᱩᱰᱟᱹᱱ ᱜᱟᱹᱰᱤ ᱨᱮᱱᱟᱜ ᱥᱩᱱᱩᱢ ᱞᱮᱠᱟᱛᱮ ᱮᱵᱷᱤᱭᱮᱥᱚᱱ ᱴᱟᱨᱵᱟᱭᱤᱱ ᱯᱷᱤᱭᱩᱞ ᱪᱮᱛᱟᱱ ᱮᱠᱥᱟᱭᱤᱡᱽ ᱰᱤᱭᱩᱴᱤ᱾ ᱱᱤᱛᱚᱜ ᱱᱚᱣᱟ ᱦᱩᱠᱩᱢ ᱫᱚ ᱥᱤᱜᱤᱞ ᱟᱠᱟᱱᱟ᱾ ᱵᱤᱫᱷᱟᱱᱥᱚᱵᱷᱟ ᱵᱟᱪᱷᱱᱟᱣ ᱫᱤᱥᱟᱹ ᱯᱚᱱᱚᱛ ᱨᱮ ᱨᱤᱴᱟᱨᱱᱤᱝ ᱚᱯᱷᱤᱥᱟᱨ ᱠᱚ ᱟᱨᱦᱚᱸ ᱢᱤᱫ ᱫᱚᱢ ᱛᱮ ᱨᱚᱫ ᱵᱚᱫᱚᱞ ᱟᱨ ᱱᱟᱣᱟ ᱠᱟᱨᱛᱮ ᱱᱤᱭᱳᱜᱽ ᱞᱟᱹᱜᱤᱫ ᱦᱩᱠᱩᱢ ᱮ ᱮᱢ ᱟᱠᱟᱫᱟ ᱵᱟᱪᱷᱚᱱ ᱠᱚᱢᱤᱥᱚᱱ᱾ ᱠᱚᱢᱤᱥᱚᱱ ᱯᱟᱦᱴᱟ ᱠᱷᱚᱱ ᱢᱩᱲᱩᱫ ᱥᱩᱛᱨᱮᱛ ᱴᱷᱮᱱ ᱵᱷᱮᱡᱟ ᱟᱠᱟᱱ ᱪᱤᱴᱷᱤ ᱥᱟᱠᱟᱢ ᱨᱮ ᱟᱭᱢᱟ ᱞᱟᱹᱠᱛᱤ ᱟᱱᱟᱜ ᱠᱟᱛᱷᱟ ᱠᱚ ᱢᱮᱱ ᱟᱠᱟᱱᱟ᱾ ᱞᱟᱦᱟ ᱨᱮᱱᱟᱜ ᱦᱩᱠᱩᱢ ᱨᱮ ᱱᱟᱥᱮᱱᱟᱜ ᱟᱹᱨᱩ ᱠᱟᱛᱮ ᱱᱟᱣᱟ ᱠᱟᱨᱛᱮ ᱨᱤᱴᱟᱨᱱᱤᱝ ᱚᱯᱷᱤᱥᱟᱨ ᱠᱚᱴᱷᱮᱱ ᱛᱟᱹᱞᱤᱠᱟ ᱥᱟᱢᱟᱝ ᱟᱠᱟᱱᱟ ᱟᱨ ᱜᱩᱴ ᱟᱨᱮ ᱜᱚᱴᱟᱝ ᱟᱹᱡᱟᱹᱣᱲᱤ ᱦᱩᱫᱟᱹ ᱯᱩᱨᱩᱱ ᱞᱟᱹᱜᱤᱫ ᱦᱩᱠᱩᱢ ᱮᱢ ᱟᱠᱟᱱᱟ᱾ ᱥᱟᱶᱛᱮ ᱟᱨᱟᱢᱵᱟᱜᱽ ᱵᱤᱫᱷᱟᱱᱥᱚᱵᱷᱟ ᱛᱟᱞᱢᱟ ᱞᱟᱹᱜᱤᱫ ᱮᱥᱰᱤᱳ ᱨᱚᱵᱤ ᱠᱩᱢᱟᱨ ᱫᱚ ᱨᱤᱴᱟᱨᱱᱤᱝ ᱚᱯᱷᱤᱥᱟᱨ ᱞᱮᱠᱟᱛᱮ ᱱᱤᱭᱳᱜᱽ ᱨᱮᱱᱟᱜ ᱠᱟᱛᱷᱟ ᱦᱚᱸ ᱢᱮᱱ ᱟᱠᱟᱱᱟ᱾ ᱪᱤᱴᱷᱤ ᱨᱮ ᱯᱩᱥᱴᱟᱹᱣ ᱥᱟᱺᱦᱤᱡ ᱢᱮᱱ ᱟᱠᱟᱱᱟ, ᱥᱮᱵᱮᱫ ᱨᱮ ᱢᱮᱱᱟᱜ ᱠᱚ ᱚᱯᱷᱤᱥᱟᱨ ᱠᱚᱫᱚ ᱛᱮᱦᱮᱧ ᱟᱹᱭᱩᱵ 5 ᱴᱟᱲᱟᱝ ᱵᱷᱤᱛᱤᱨ ᱨᱮ ᱱᱤᱡ ᱱᱤᱡᱟᱜ ᱛᱟᱞᱢᱟ ᱨᱮ ᱥᱮᱞᱮᱫᱚᱜ ᱦᱩᱭᱩᱜᱼᱟ᱾ ᱠᱮᱱᱫᱨᱤᱭᱚ ᱠᱟᱹᱣᱰᱤ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱚᱢᱚᱱ ᱢᱮᱱ ᱟᱠᱟᱫᱟᱭ, ᱥᱚᱨᱠᱟᱨ ᱫᱚ ᱯᱮᱴᱨᱳᱞ, ᱰᱤᱡᱮᱞ, ᱚᱱᱠᱟ ᱫᱚ ᱪᱮᱫ ᱩᱰᱟᱹᱱ ᱜᱟᱹᱰᱤ ᱨᱮᱱᱟᱜ ᱥᱩᱱᱩᱢ ᱜᱚᱱᱚᱝ ᱫᱚ ᱚᱠᱟ ᱞᱮᱠᱟ ᱛᱮᱦᱚᱸ ᱵᱟᱝ ᱮ ᱵᱟᱲᱦᱟᱣᱟ᱾ ᱱᱟᱣᱟ ᱫᱤᱞᱞᱤ ᱨᱮ ᱛᱮᱦᱮᱧ ᱠᱷᱚᱵᱚᱨᱤᱭᱟᱹ ᱠᱚ ᱩᱱᱤ ᱫᱚᱭ ᱢᱮᱛᱟᱫ ᱠᱚᱣᱟ, ᱯᱚᱪᱷᱤᱢ ᱮᱥᱤᱭᱟ ᱨᱮ ᱱᱮ ᱜᱷᱟᱹᱲᱤᱠᱟᱜ ᱢᱩᱦᱤᱢ ᱨᱮᱱᱟᱜ ᱚᱵᱚᱥᱛᱷᱟ ᱧᱮᱞ ᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱤᱫ ᱫᱩᱯᱩᱲᱩᱵ ᱨᱮ ᱢᱮᱱ ᱟᱠᱟᱫᱟ, ᱫᱤᱥᱚᱢ ᱨᱮ ᱱᱤᱛᱚᱜ ᱯᱮᱴᱨᱳᱞ, ᱰᱤᱡᱮᱞ ᱟᱨ ᱩᱰᱟᱹᱱ ᱜᱟᱹᱰᱤ ᱨᱮᱱᱟᱜ ᱥᱩᱱᱩᱢ ᱫᱚ ᱜᱷᱟᱹᱴᱛᱤ ᱵᱟᱹᱱᱩᱜ ᱟᱱᱟᱝ᱾ ᱫᱤᱥᱩᱣᱟᱹ ᱠᱚ ᱫᱤᱥᱟᱹ ᱠᱟᱛᱮ ᱱᱚᱣᱟ ᱠᱚᱨᱮᱱᱟᱜ ᱜᱚᱱᱚᱝ ᱫᱚ ᱮᱠᱟᱞᱛᱮ ᱵᱟᱲᱦᱟᱣ ᱩᱪᱤᱛ ᱵᱟᱝ ᱠᱟᱱᱟ᱾ ᱱᱚᱫᱤᱭᱟ ᱨᱮᱱᱟᱜ ᱨᱟᱱᱟᱜᱷᱟᱴ ᱨᱮ ᱫᱮᱵᱽᱱᱟᱛᱷ ᱤᱱᱥᱴᱤᱴᱤᱭᱩᱴ ᱨᱮ ᱵᱷᱳᱴ ᱠᱟᱹᱢᱤᱭᱟᱹ ᱠᱚ ᱟᱪᱮᱛ ᱥᱤᱵᱤᱨ ᱥᱮ ᱯᱨᱚᱥᱤᱠᱠᱷᱚᱱ ᱥᱤᱵᱤᱨ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱪᱤᱛᱟᱹᱨ ᱢᱮᱱᱟᱜ ᱵᱷᱤᱰᱤᱭᱳ ᱠᱞᱤᱯᱤᱝ ᱫᱮᱠᱷᱟᱣ ᱤᱫᱤ ᱠᱟᱛᱮ ᱵᱤᱨᱩᱫᱷ ᱠᱮᱫ ᱨᱮ ᱢᱤᱫ ᱵᱷᱳᱴ ᱠᱟᱹᱢᱤᱭᱟᱹ ᱫᱟᱞ ᱛᱚᱞ ᱨᱮᱱᱟᱜ ᱞᱟᱹᱞᱤᱥ ᱨᱟᱠᱟᱵ ᱟᱠᱟᱱᱟ᱾ ᱜᱷᱟᱹᱞ ᱟᱠᱟᱱ ᱵᱷᱳᱴ ᱠᱟᱹᱢᱤᱭᱟᱹ ᱥᱳᱭᱠᱚᱛ ᱪᱟᱴᱟᱨᱡᱤ ᱢᱮᱱ ᱟᱠᱟᱫᱟᱭ, ᱵᱷᱤᱰᱤᱭᱳ ᱛᱟᱦᱮᱸ ᱨᱮᱜᱮ ᱩᱱᱤ ᱫᱚᱠᱚ ᱫᱟᱞ ᱟᱠᱟᱫᱮᱭᱟ᱾ ᱮᱴᱟᱜ ᱟᱨᱦᱚᱸ ᱵᱷᱳᱴ ᱠᱟᱹᱢᱤᱭᱟᱹ ᱠᱚ ᱱᱚᱣᱟ ᱜᱷᱚᱴᱚᱱ ᱨᱮᱱᱟᱜ ᱵᱤᱨᱩᱫᱷ ᱨᱮᱠᱚ ᱵᱤᱠᱷᱳᱵ ᱠᱮᱫᱟ᱾ ᱛᱮᱦᱮᱧ ᱠᱟᱨ ᱞᱮᱠᱟᱛᱮ ᱟᱪᱮᱛ ᱫᱚ ᱵᱚᱱᱫᱚ ᱟᱠᱟᱱᱟ᱾ ᱵᱟᱪᱷᱚᱱ ᱠᱚᱢᱤᱥᱚᱱ ᱫᱚ ᱱᱚᱫᱤᱭᱟ ᱨᱮᱱ ᱡᱮᱞᱟ ᱥᱟᱥᱚᱱᱤᱭᱟᱹ ᱴᱷᱮᱡ ᱠᱷᱚᱱ ᱱᱚᱣᱟ ᱜᱷᱚᱴᱚᱱ ᱨᱮᱱᱟᱜ ᱨᱤᱯᱳᱨᱴ ᱮ ᱧᱟᱢ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱫᱟᱨᱟᱭ ᱠᱟᱱ ᱥᱤᱸᱜᱤ ᱢᱟᱦᱟ ᱦᱤᱞᱳᱜ ᱟᱠᱟᱥᱵᱟᱬᱤ ᱨᱮ ᱢᱚᱱ ᱠᱤ ᱵᱟᱛ ᱟᱠᱷᱲᱟ ᱛᱟᱞᱟᱛᱮ ᱫᱮᱥ ᱫᱤᱥᱚᱢ ᱨᱮᱱ ᱢᱟᱱᱣᱟ ᱠᱚ ᱥᱟᱶ ᱟᱡᱟᱜ ᱩᱭᱦᱟᱹᱨ ᱵᱷᱟᱵᱽᱱᱟᱭ ᱦᱟᱹᱴᱤᱧᱟ᱾ ᱱᱚᱣᱟ ᱫᱚ ᱦᱩᱭᱩᱜᱚᱜᱼᱟ ᱪᱟᱸᱫᱚᱠᱤᱭᱟᱹ ᱵᱮᱛᱟᱨ ᱟᱠᱷᱲᱟ ᱨᱮᱱᱟᱜ 132 ᱟᱱᱟᱜ ᱦᱟᱹᱴᱤᱧ᱾ ᱟᱠᱟᱥᱵᱟᱬᱤ ᱟᱨ ᱫᱩᱨᱫᱚᱨᱥᱚᱱ ᱨᱮᱱᱟᱜ ᱥᱟᱱᱟᱢ ᱪᱮᱱᱮᱞ ᱨᱮ ᱵᱟᱹᱥᱤᱭᱟᱹᱢ 11 ᱴᱟᱲᱟᱝ ᱠᱷᱚᱱ ᱱᱚᱣᱟ ᱟᱠᱷᱲᱟ ᱫᱚ ᱟᱸᱡᱚᱢᱚᱜᱼᱟ᱾ ᱟᱠᱟᱥᱵᱟᱬᱤ ᱨᱮᱱᱟᱜ ᱠᱷᱚᱵᱚᱨ website, News on AIR mobile app, Akashvani ᱟᱨ ᱫᱩᱨᱫᱚᱨᱥᱚᱱ ᱨᱮᱱᱟᱜ ᱠᱷᱚᱵᱚᱨ ᱵᱤᱵᱷᱟᱜᱽ, ᱯᱨᱚᱫᱷᱟᱱ ᱢᱚᱱᱛᱨᱤ ᱤ-ᱫᱚᱯᱛᱚᱨ ᱥᱟᱶ ᱛᱚᱛᱛᱷᱚ ᱟᱨ ᱩᱪᱷᱟᱹᱱ ᱢᱚᱱᱛᱨᱚᱠ ᱨᱮᱱᱟᱜ ᱤᱭᱩᱴᱤᱭᱩᱵᱽ ᱪᱮᱱᱮᱞ ᱨᱮᱦᱚᱸ ᱟᱠᱷᱲᱟ ᱫᱚ ᱟᱸᱡᱚᱢᱚᱜᱼᱟ᱾ ᱦᱤᱱᱫᱤ ᱛᱮ ᱟᱥᱚᱞ ᱟᱠᱷᱲᱟ ᱛᱟᱭᱚᱢ ᱩᱪᱷᱟᱹᱱᱚᱜᱼᱟ ᱴᱚᱴᱷᱟᱨᱤ ᱯᱟᱹᱨᱥᱤ ᱵᱟᱝᱞᱟ, ᱛᱟᱭᱚᱢ ᱥᱟᱱᱛᱟᱲᱤ ᱛᱮᱦᱚᱸ᱾ ᱯᱩᱨᱩᱫᱷᱩᱞ ᱵᱤᱡᱮᱯᱤ ᱱᱮᱛᱟ ᱥᱟᱶ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦᱟ ᱫᱚ ᱫᱚᱞ ᱨᱮᱱᱟᱜ ᱠᱟᱹᱢᱤ ᱦᱚᱨᱟ ᱨᱮ ᱥᱮᱞᱮᱫᱚᱜ ᱞᱟᱹᱜᱤᱫ ᱛᱮᱦᱮᱧ ᱯᱚᱱᱚᱛ ᱨᱮᱭ ᱦᱤᱡᱩᱜ ᱠᱟᱱᱟ᱾ ᱫᱚᱞ ᱨᱮᱱᱟᱜ ᱰᱚᱜᱚᱨ ᱨᱮ ᱵᱟᱲᱟᱭ ᱟᱠᱟᱱᱟ, ᱧᱤᱫᱟᱹ 11 ᱴᱟᱲᱟᱝ 40 ᱴᱤᱲᱤᱡ ᱥᱮᱫ ᱩᱱᱤ ᱫᱚ ᱠᱳᱞᱠᱟᱛᱟ ᱩᱰᱟᱹᱱ ᱜᱷᱟᱹᱴᱤᱭ ᱥᱮᱴᱮᱨᱚᱜᱼᱟ᱾ ᱤᱱᱟᱹ ᱛᱟᱭᱚᱢ ᱱᱤᱭᱩ ᱴᱟᱣᱩᱱ ᱨᱮᱱᱟᱜ ᱢᱤᱫ ᱵᱮᱥᱚᱨᱠᱟᱨᱤ ᱦᱳᱴᱮᱞ ᱨᱮ ᱵᱟᱥᱟ ᱠᱟᱛᱮ ᱜᱟᱯᱟ ᱛᱤᱠᱤᱱ 12 ᱴᱟᱲᱟᱝ ᱚᱠᱛᱚ ᱠᱷᱚᱵᱚᱨᱤᱭᱟᱹ ᱠᱚᱣᱟᱜ ᱦᱮᱞᱢᱮᱞ ᱨᱮ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱤᱫᱤ ᱠᱟᱛᱮ ᱢᱟᱱᱚᱛᱟᱱ ᱥᱟᱦᱟ ᱫᱚ ᱠᱟᱛᱷᱟᱭ ᱫᱚᱲᱚᱢᱟ᱾ ᱠᱷᱮᱞᱳ ᱤᱱᱰᱤᱭᱟ ᱴᱨᱟᱭᱵᱟᱞ ᱜᱮᱢᱥ ᱨᱮᱱᱟᱜ ᱛᱮᱦᱮᱧ ᱫᱚ ᱛᱮᱥᱟᱨ ᱢᱟᱦᱟ᱾ ᱪᱷᱚᱛᱤᱥᱜᱚᱲ ᱨᱮ ᱢᱮᱱᱟᱜ ᱨᱟᱭᱯᱩᱨ ᱨᱮ ᱛᱮᱦᱮᱧ ᱯᱟᱭᱨᱟ, ᱦᱟᱢᱟᱞ ᱛᱩᱞ, ᱦᱚᱠᱤ ᱟᱨ ᱯᱷᱩᱴᱵᱚᱞ ᱠᱷᱮᱞᱚᱸᱰ ᱦᱩᱭ ᱮᱱᱟ᱾ ᱦᱟᱱᱛᱮ ᱠᱩᱥᱛᱤ ᱦᱮᱯᱨᱟᱣ ᱮᱦᱚᱵᱚᱜ ᱠᱟᱱᱟ ᱚᱢᱵᱤᱠᱟᱯᱩᱨ ᱨᱮ᱾ ᱛᱤᱨᱞᱟᱹ ᱠᱚᱣᱟᱜ ᱯᱷᱩᱴᱵᱚᱞ ᱜᱨᱩᱯ ᱦᱟᱹᱴᱤᱧ ᱨᱮᱱᱟᱜ ᱢᱮᱪ ᱨᱮ ᱡᱷᱟᱲᱠᱷᱚᱸᱰ ᱫᱚ ᱟᱥᱟᱢ 9-1 ᱜᱳᱞ ᱛᱮᱭ ᱯᱟᱹᱰᱩ ᱟᱠᱟᱫᱮᱭᱟ᱾ ᱦᱟᱱᱛᱮ ᱜᱩᱡᱽᱨᱟᱴ ᱫᱚ 25-0 ᱜᱳᱞ ᱛᱮ ᱚᱱᱫᱷᱨᱚ ᱯᱨᱚᱫᱮᱥ ᱮ ᱯᱟᱹᱰᱩ ᱟᱠᱟᱫᱮᱭᱟ᱾ ᱠᱷᱮᱞᱳ ᱤᱱᱰᱤᱭᱟ ᱴᱨᱟᱭᱵᱟᱞ ᱜᱮᱢᱥ ᱫᱚ ᱪᱷᱚᱛᱤᱥᱜᱚᱲ ᱨᱮ ᱛᱚᱸᱜᱮ ᱪᱟᱸᱫᱚ ᱨᱮᱱᱟᱜ 23 ᱢᱟᱹᱦᱤᱛ ᱦᱤᱞᱚᱜ ᱠᱷᱚᱱ ᱮᱦᱚᱵ ᱟᱠᱟᱱᱟ, ᱛᱚᱸᱜᱮ ᱛᱟᱦᱮᱱᱟ 3 ᱮᱯᱨᱤᱞ ᱦᱟᱹᱵᱤᱡ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱢᱩᱱᱥᱤ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱱᱤᱭᱟᱹ ᱟᱰᱮ ᱯᱟᱥᱮ ᱢᱟᱰᱣᱟ ᱵᱟᱲᱜᱮ ᱞᱟᱛᱟᱨ ᱠᱷᱚᱱᱤᱧ ᱟᱛᱮᱱ ᱵᱟᱲᱟ᱾ ᱱᱤᱭᱟᱹ ᱟᱰᱮ ᱯᱟᱥᱮ ᱢᱟᱰᱣᱟ ᱵᱟᱲᱜᱮ ᱞᱟᱛᱟᱨ ᱠᱷᱚᱱᱤᱧ ᱟᱛᱮᱱ ᱵᱟᱲᱟ᱾ ᱥᱚᱱᱟ ᱛᱮ ᱛᱚᱞ ᱴᱷᱮᱸᱜᱟ ᱯᱤᱛᱚᱞ ᱛᱚᱞ ᱛᱤᱨᱭᱟᱹ, ᱟᱢᱜᱮ ᱜᱤᱨᱱᱤ ᱮᱨᱟᱢ ᱩᱠᱩ ᱠᱮᱫᱟ᱾ ᱥᱚᱱᱟ ᱛᱮ ᱛᱚᱞ ᱴᱷᱮᱸᱜᱟ ᱯᱤᱛᱚᱞ ᱛᱚᱞ ᱛᱤᱨᱭᱟᱹ, ᱟᱢᱜᱮ ᱜᱤᱨᱱᱤ ᱮᱨᱟᱢ ᱩᱠᱩ ᱠᱮᱫᱟ᱾ ᱵᱟᱸᱠ ᱥᱟᱰᱮ, ᱯᱟᱝᱠᱮ ᱥᱟᱰᱮ, ᱞᱤᱯᱩᱨ ᱥᱟᱰᱮ, ᱡᱟᱢ ᱡᱟᱢ, ᱦᱚᱦᱚᱨᱮ ᱡᱩᱨᱤ ᱨᱮᱭᱮᱢ ᱠᱚᱵᱚᱡ ᱞᱤᱧᱟ᱾ ᱵᱟᱸᱠ ᱥᱟᱰᱮ, ᱯᱟᱝᱠᱮ ᱥᱟᱰᱮ, ᱞᱤᱯᱩᱨ ᱥᱟᱰᱮ, ᱡᱟᱢ ᱡᱟᱢ, ᱦᱚᱦᱚᱨᱮ ᱡᱩᱨᱤ ᱨᱮᱭᱮᱢ ᱠᱚᱵᱚᱡ ᱯᱤᱛᱟᱞ ᱛᱚᱞ ᱛᱤᱨᱭᱟ, ᱟᱢᱜᱮ ᱜᱤᱨᱱᱤ ᱮᱨᱟᱢ ᱩᱠᱩ ᱠᱮᱫᱟ᱾ ᱵᱟᱸᱠ ᱥᱟᱰᱮ, ᱵᱟᱸᱠ ᱥᱟᱰᱮ, ᱞᱤᱯᱩᱨ ᱥᱟᱰᱮ, ᱡᱟᱢ ᱡᱟᱢ, ᱚᱦᱚᱨᱮ ᱡᱩᱨᱤ ᱨᱮᱭᱮᱢ ᱠᱚᱵᱚᱡ ᱞᱤᱧᱟ᱾ ᱵᱟᱸᱠ ᱥᱟᱰᱮ, ᱵᱟᱸᱠ ᱥᱟᱰᱮ, ᱞᱤᱯᱩᱨ ᱥᱟᱰᱮ, ᱡᱟᱢ ᱡᱟᱢ, ᱚᱦᱚᱨᱮ ᱡᱩᱨᱤ ᱨᱮᱭᱮᱢ ᱠᱚᱵᱚᱡ ᱞᱤᱧᱟ᱾ ᱟᱸᱡᱚᱢ ᱠᱮᱫ ᱛᱟᱵᱚᱱᱟᱯᱮ ᱢᱩᱱᱥᱤ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱱᱤᱛᱚᱜ ᱫᱚ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱽᱨᱤ᱾ ᱠᱤᱸᱫᱽᱨᱤ ᱨᱮ ᱦᱩᱰᱤᱧ ᱠᱟᱹᱦᱱᱤ ᱞᱟᱹᱭ ᱮᱫᱟᱭ ᱞᱚᱠᱠᱷᱚᱱ ᱪᱚᱸᱫᱽᱨᱚ ᱥᱚᱨᱮᱱ᱾ ᱦᱟᱹᱨᱭᱟᱹᱲ ᱜᱮ ᱵᱤᱨ ᱫᱤᱥᱚᱢ᱾ ᱵᱤᱨ ᱫᱤᱥᱚᱢ ᱫᱚ ᱫᱟᱨᱮ ᱱᱟᱹᱲᱤ ᱨᱮᱱᱟᱜ ᱜᱮ ᱨᱟᱡᱽᱜᱟᱲ ᱠᱟᱱᱟ᱾ ᱱᱟᱱᱟ ᱦᱩᱱᱟᱹᱨ ᱫᱟᱨᱮ ᱱᱟᱹᱲᱤ ᱛᱮ ᱥᱟᱡᱟᱣ ᱟᱠᱟᱱ, ᱡᱚ ᱵᱟᱦᱟ ᱛᱮ ᱯᱮᱨᱮᱡ ᱟᱠᱟᱱ ᱵᱤᱨ ᱫᱤᱥᱚᱢ᱾ ᱵᱤᱨ ᱨᱮᱱᱟᱜ ᱫᱟᱨᱮ ᱱᱟᱹᱲᱤ ᱫᱚ ᱵᱤᱨ ᱫᱤᱥᱚᱢ ᱦᱚᱲᱟᱜ ᱟᱭᱳ ᱟᱧᱪᱟᱨ ᱞᱮᱠᱟ᱾ ᱤᱧ ᱫᱚ ᱵᱤᱨ ᱫᱤᱥᱚᱢ ᱨᱮ ᱡᱟᱱᱟᱢ ᱠᱟᱛᱮᱫ ᱦᱟᱨᱟ ᱵᱩᱨᱩ ᱟᱠᱟᱱ ᱦᱚᱲ᱾ ᱵᱤᱨ ᱛᱚ ᱵᱤᱨ, ᱮᱠᱟᱞ ᱟᱠᱟᱴ ᱵᱤᱨ, ᱡᱟᱦᱟᱸ ᱥᱮᱫ ᱜᱮᱢ ᱠᱚᱭᱚᱜᱟ, ᱵᱤᱨ ᱫᱟᱨᱮ ᱨᱮᱜᱮ ᱢᱮᱫ ᱫᱚ ᱰᱷᱟᱝᱚᱜ ᱛᱟᱢᱟ᱾ ᱟᱞᱮ ᱫᱚ ᱥᱚᱥᱚᱰᱤ ᱨᱮᱱ ᱦᱚᱲ, ᱮᱠᱮᱱ ᱥᱚᱥᱚ ᱫᱟᱨᱮ ᱛᱮᱜᱮ ᱟᱛᱳ ᱫᱚ ᱩᱭᱩ ᱯᱚᱴᱚᱢ ᱟᱠᱟᱱᱟ᱾ ᱟᱞᱮᱭᱟᱜ ᱜᱩᱲᱦᱟᱹ ᱨᱮᱱᱟᱜ ᱚᱲᱟᱜ, ᱦᱩᱯᱩ ᱠᱟᱴ ᱨᱮᱱᱟᱜ ᱥᱤᱞᱯᱤᱧ ᱛᱟᱞᱮ, ᱡᱮᱞᱮᱧ ᱡᱮᱞᱮᱧ ᱥᱟᱨᱡᱚᱢ ᱞᱚᱫᱷᱲᱟ ᱛᱚᱞ ᱡᱟᱞᱟᱫ ᱠᱟᱛᱮᱫ ᱜᱚᱲᱟᱜ ᱨᱮᱱᱟᱜ ᱚᱲᱟᱜ, ᱜᱚᱲᱟ ᱯᱮᱨᱮᱡ ᱜᱟᱹᱭ ᱰᱟᱝᱨᱟ ᱢᱤᱦᱩ ᱢᱮᱨᱚᱢ ᱠᱚ ᱛᱟᱦᱮᱱᱟ᱾ ᱡᱟᱦᱟᱸ ᱛᱤᱥ ᱠᱚᱨᱮ ᱛᱟᱞᱟ ᱟᱫᱷᱟ ᱧᱤᱫᱟᱹ ᱜᱚᱲᱟ ᱚᱲᱟᱜ ᱨᱮᱱᱟᱜ ᱞᱚᱫᱷᱲᱟ ᱯᱷᱟᱸᱠ ᱛᱮ ᱛᱟᱹᱨᱩᱵ ᱠᱚ ᱩᱭᱩᱝᱟ, ᱵᱚᱛᱚᱨ ᱛᱮ ᱜᱟᱹᱭ ᱰᱟᱝᱨᱟ ᱠᱚ ᱦᱟᱲᱵᱟᱲᱟᱣ ᱜᱚᱫᱚᱜᱼᱟ᱾ ᱤᱧ ᱵᱟᱵᱟ ᱦᱩᱯᱩ ᱥᱤᱞᱯᱤᱧ ᱯᱷᱟᱸᱠ ᱛᱮ ᱠᱚᱭᱚᱜ ᱠᱟᱛᱮᱫ ᱟᱹᱰᱤ ᱡᱳᱨ ᱛᱮ ᱫᱷᱩᱴ ᱫᱷᱩᱴ ᱢᱮᱱ ᱠᱟᱛᱮᱫ ᱥᱚᱵᱚᱫᱮ ᱮᱢᱟ᱾ ᱵᱚᱛᱚᱨ ᱛᱮ ᱚᱲᱟᱜ ᱵᱷᱤᱛᱨᱤ ᱨᱮ ᱡᱚᱛᱚ ᱦᱚᱲᱟᱜ ᱯᱤᱰᱷᱟᱹ ᱪᱚᱢᱠᱟᱜ ᱛᱟᱞᱮᱭᱟ᱾ ᱚᱠᱟ ᱧᱤᱫᱟᱹ ᱛᱟᱹᱨᱩᱵ ᱮ ᱦᱩᱠᱨᱟᱹᱣᱟ, ᱜᱚᱲᱟ ᱛᱚᱞᱞᱟᱴ ᱜᱮ ᱚᱱᱟ ᱠᱚᱞᱠᱚᱞᱟᱣ ᱜᱚᱫᱚᱜᱼᱟ᱾ ᱚᱱᱟ ᱧᱤᱫᱟᱹ ᱫᱚ ᱵᱚᱛᱚᱨ ᱛᱮ ᱚᱠᱚᱭ ᱦᱚᱸ ᱚᱲᱟᱜ ᱵᱷᱤᱛᱨᱤ ᱠᱷᱚᱱ ᱜᱮ ᱵᱟᱝ ᱠᱚ ᱚᱰᱚᱠᱚᱜᱼᱟ᱾ ᱰᱷᱟᱸᱜᱟ ᱰᱷᱩᱝᱨᱤ ᱪᱚᱴ ᱨᱮ ᱛᱮᱞᱦᱮᱡ ᱫᱟᱨᱮ ᱯᱩᱸᱰ ᱜᱮ ᱧᱮᱞᱚᱜᱼᱟ᱾ ᱠᱩᱱᱟᱹᱢᱤ ᱛᱮᱨᱫᱮᱡ ᱢᱟᱨᱥᱟᱞ ᱨᱮ ᱧᱮᱞ ᱠᱟᱛᱮᱫ ᱢᱚᱱᱮ ᱦᱩᱭ ᱜᱚᱫᱚᱜᱼᱟ, ᱚᱠᱚᱭ ᱪᱚᱝ ᱫᱷᱚᱯ ᱫᱷᱚᱯ ᱯᱩᱸᱰ ᱥᱟᱹᱲᱤ ᱛᱮ ᱵᱟᱸᱫᱮ ᱠᱟᱛᱮ ᱛᱤᱸᱜᱩ ᱛᱷᱤᱨ ᱟᱠᱟᱱᱟ᱾ ᱰᱩᱝᱨᱤ ᱯᱩᱨᱩᱵ ᱱᱟᱠᱷᱟ ᱨᱮ ᱮᱠᱮᱱ ᱢᱮᱨᱟᱞ ᱫᱟᱨᱮ, ᱚᱠᱚᱭ ᱥᱟᱹᱨ ᱥᱟᱹᱨ ᱛᱮ ᱨᱚᱦᱚᱭ ᱟᱠᱟᱫ ᱞᱮᱠᱟ ᱧᱮᱞᱚᱜᱼᱟ᱾ ᱡᱷᱤᱱᱤᱠ ᱡᱷᱤᱯᱤᱨ ᱥᱟᱠᱟᱢ ᱥᱟᱨᱟ ᱜᱷᱟᱹᱲᱤᱡ ᱧᱩᱨᱩᱜᱼᱟ᱾ ᱨᱟᱡᱟ ᱯᱟᱦᱟᱲ ᱵᱩᱨᱩ ᱠᱷᱚᱱ ᱯᱚᱪᱷᱤᱢ ᱱᱟᱠᱷᱟ ᱨᱮ ᱫᱷᱚᱲᱫᱷᱚᱲᱤ ᱵᱤᱨ᱾ ᱵᱤᱨ ᱨᱮ ᱟᱹᱰᱤ ᱫᱟᱹᱨᱭᱟᱹ ᱛᱮ ᱡᱮᱯᱮᱫ ᱡᱮᱯᱮᱫ ᱫᱟᱨᱮ ᱢᱮᱱᱟᱜᱼᱟ᱾ ᱵᱤᱨ ᱵᱷᱤᱛᱨᱤ ᱚᱦᱚᱢ ᱵᱚᱞᱚ ᱠᱚᱜᱼᱟ᱾ ᱫᱟᱨᱮ ᱰᱟᱹᱨ ᱦᱚᱸ ᱪᱮᱛᱟᱱ ᱞᱟᱛᱟᱨ ᱥᱟᱠᱟᱢ ᱥᱟᱠᱟᱢ ᱢᱮᱥᱟ ᱟᱠᱟᱱᱟ᱾ ᱫᱤᱱᱚᱢᱟᱱ ᱦᱚᱸ ᱵᱷᱤᱛᱨᱤ ᱫᱚ ᱧᱩᱛ ᱜᱮ ᱧᱮᱞᱚᱜᱼᱟ᱾ ᱵᱮᱲᱟ ᱨᱮᱱᱟᱜ ᱟᱦᱞᱟ ᱵᱟᱝ ᱵᱚᱞᱚᱱᱟ᱾ ᱜᱷᱩᱸᱜᱩ ᱱᱟᱹᱲᱤ ᱡᱟᱦᱟᱸ ᱨᱮ ᱛᱟᱦᱮᱱᱟ, ᱚᱱᱟ ᱞᱟᱛᱟᱨ ᱚᱛ ᱨᱮᱫᱚ ᱜᱟᱨᱫᱩᱝ ᱧᱩᱛ ᱜᱮ ᱛᱟᱦᱮᱱᱟ᱾ ᱵᱤᱨ ᱨᱮᱱᱟᱜ ᱫᱷᱟᱨᱮ ᱫᱷᱟᱨᱮ ᱛᱮ ᱦᱟᱴ ᱫᱟᱨᱮ ᱨᱮ ᱦᱟᱴ ᱵᱟᱦᱟ ᱫᱚ ᱛᱷᱩᱯᱱᱟᱹᱜ ᱛᱷᱩᱯᱱᱟᱹᱜ ᱵᱟᱦᱟ ᱠᱚᱜᱼᱟ᱾ ᱰᱟᱹᱨ ᱨᱮᱱᱟᱜ ᱵᱟᱦᱟ, ᱵᱟᱦᱟ ᱪᱮᱛᱟᱱ ᱵᱟᱦᱟ ᱥᱟᱯᱟᱵ ᱠᱚᱜᱼᱟ᱾ ᱯᱩᱸᱰ ᱜᱮ ᱛᱮᱦᱮ ᱛᱮᱦᱮ ᱯᱩᱨᱩᱭ ᱯᱩᱨᱩᱭ ᱧᱮᱞᱚᱜᱼᱟ᱾ ᱰᱟᱹᱨ ᱠᱚᱨᱮ ᱟᱵ ᱠᱟᱛᱮ ᱪᱮᱬᱮ ᱪᱩᱯᱲᱤ ᱵᱟᱦᱟ ᱨᱟᱥᱟ ᱠᱚ ᱦᱟᱵ ᱡᱚᱝᱟ᱾ ᱧᱮᱞᱮ ᱰᱩᱢᱩᱨ, ᱞᱩᱛᱤ ᱛᱮᱨᱚᱢ, ᱵᱷᱟᱶᱟᱨ ᱠᱚ ᱟᱹᱪᱩᱨ ᱵᱤᱦᱩᱨ ᱜᱩᱱ ᱜᱩᱱ ᱥᱮᱨᱮᱧ ᱟᱛᱮᱫ ᱵᱟᱦᱟ ᱨᱟᱥᱟ ᱠᱚ ᱪᱮᱯᱮᱡ ᱡᱚᱝᱟ᱾ ᱵᱟᱹᱞᱤ ᱡᱩᱲᱤᱭᱟᱹ ᱡᱟᱦᱮᱨ ᱪᱮᱛᱟᱱ ᱴᱷᱮᱱ ᱦᱟᱯᱲᱟᱜ ᱦᱟᱯᱲᱟᱜ ᱥᱟᱨᱡᱚᱢ, ᱢᱟᱛᱠᱚᱢ, ᱟᱛᱱᱟᱜ ᱫᱟᱨᱮ᱾ ᱢᱤᱫ ᱦᱚᱲᱛᱮ ᱚᱦᱚᱢ ᱦᱟᱹᱲᱩᱵ ᱯᱩᱨᱟᱹᱣ ᱠᱮᱭᱟ᱾ ᱫᱟᱨᱮ ᱨᱮᱱᱟᱜ ᱨᱚᱝ ᱠᱚᱦᱚᱸ ᱟᱹᱰᱤ ᱞᱮᱠᱟᱱᱟ᱾ ᱛᱮᱨᱮᱞ ᱫᱟᱨᱮ ᱨᱮᱱᱟᱜ ᱨᱚᱝ ᱦᱮᱸᱫᱮ ᱦᱚᱲ ᱞᱮᱠᱟ ᱦᱮᱸᱫᱮ ᱠᱟᱲᱫᱟᱝ ᱜᱮ᱾ ᱛᱮᱞᱦᱮᱡ ᱫᱟᱨᱮ ᱫᱚ ᱯᱩᱸᱰ ᱦᱟᱨᱛᱟ ᱦᱚᱲ ᱞᱮᱠᱟ ᱯᱩᱸᱰ ᱜᱮ ᱧᱮᱞᱚᱜᱼᱟ᱾ ᱦᱮᱸᱥᱮᱞ ᱫᱟᱨᱮ ᱨᱮᱱᱟᱜ ᱨᱚᱝ ᱢᱟ ᱮᱥᱮᱞ ᱦᱚᱲ ᱞᱮᱠᱟ᱾ ᱢᱩᱨᱜᱟᱹ, ᱠᱟᱰᱨᱩ, ᱨᱩᱦᱤᱱ ᱫᱟᱨᱮ ᱫᱷᱤᱨᱤ ᱛᱮᱢ ᱠᱚᱴᱮᱡ ᱞᱮᱠᱷᱟᱱ ᱟᱨᱟᱜ ᱜᱮ ᱢᱟᱹᱱᱢᱤ ᱢᱟᱭᱟᱢ ᱞᱮᱠᱟ ᱨᱟᱥᱟ ᱛᱮᱫ ᱡᱚᱨᱚᱜᱼᱟ᱾ ᱚᱛ ᱠᱚᱨᱮ ᱪᱮᱫ ᱞᱮᱠᱟᱱ ᱫᱷᱤᱨᱤᱢ ᱧᱮᱞᱟ, ᱯᱩᱸᱰ ᱫᱷᱤᱨᱤ, ᱦᱮᱸᱫᱮ ᱫᱷᱤᱨᱤ, ᱠᱟᱵᱽᱨᱟ ᱠᱚᱴᱟᱜ ᱫᱷᱤᱨᱤ, ᱜᱤᱨᱩ ᱫᱷᱤᱨᱤ ᱪᱷᱩᱲᱭᱟᱹᱣ ᱠᱚᱜᱼᱟ᱾ ᱠᱤᱛᱟᱹ ᱡᱷᱩᱲ ᱞᱮ ᱞᱟᱹᱛᱤᱡ ᱚᱛ ᱨᱮ ᱢᱟᱰᱮᱨ ᱠᱚᱜᱼᱟ᱾ ᱠᱤᱛᱟᱹ ᱵᱤᱞᱤ ᱡᱷᱟᱢᱠᱟ ᱡᱷᱟᱹᱠᱩᱨ ᱧᱚᱜᱚᱨ ᱧᱚᱜᱚᱨ ᱧᱮᱞᱚᱜᱼᱟ᱾ ᱩᱥᱩᱞ ᱩᱥᱩᱞ ᱥᱮᱬᱟ ᱥᱮᱬᱟ ᱥᱟᱨᱡᱚᱢ ᱞᱚᱯᱚᱝ ᱫᱟᱨᱮ ᱨᱮᱱᱟᱜ ᱠᱷᱚᱠᱨᱚ ᱠᱚᱨᱮ ᱢᱤᱨᱩ ᱪᱮᱬᱮ ᱠᱚ ᱛᱟᱦᱮᱱᱟ᱾ ᱯᱟᱡᱷᱟᱲ ᱠᱮᱦᱮ ᱠᱚᱦᱚᱸ ᱠᱚ ᱛᱩᱠᱟᱹᱭᱟ᱾ ᱫᱟᱨᱮ ᱨᱮᱱᱟᱜ ᱠᱷᱚᱠᱨᱚ ᱵᱷᱤᱛᱨᱤ ᱛᱩᱠᱟᱹ ᱨᱮ ᱪᱮᱬᱮ ᱫᱚ ᱟᱹᱰᱤ ᱟᱨᱟᱢ ᱨᱮᱠᱚ ᱛᱟᱦᱮᱱᱟ᱾ ᱞᱚᱞᱚ ᱥᱤᱛᱩᱝ ᱫᱤᱱ ᱦᱚᱸ ᱨᱮᱭᱟᱲ ᱜᱮ, ᱨᱮᱭᱟᱲ ᱨᱟᱵᱟᱝ ᱫᱤᱱ ᱦᱚᱸ ᱞᱚᱞᱚ ᱜᱮᱠᱚ ᱛᱟᱦᱮᱱᱟ᱾ ᱪᱮᱬᱮ ᱫᱚ ᱫᱟᱨᱮ ᱜᱮ ᱛᱟᱠᱚ ᱚᱲᱟᱜ ᱫᱩᱣᱟᱹᱨ᱾ ᱱᱟᱱᱟ ᱦᱩᱱᱟᱹᱨ ᱪᱮᱬᱮ ᱠᱚᱣᱟᱜ ᱪᱮᱨᱚ ᱵᱮᱨᱚ ᱛᱮ ᱵᱤᱨ ᱫᱚ ᱟᱸᱫᱳᱲ ᱠᱚᱜᱼᱟ᱾ ᱞᱟᱝᱛᱤᱛᱤ ᱪᱮᱬᱮᱭᱟᱜ ᱱᱟᱱᱦᱟ ᱱᱟᱱᱦᱟ ᱢᱤᱫ ᱢᱚᱠᱟ ᱜᱟᱱ ᱯᱩᱸᱰ ᱜᱮ ᱪᱩᱯᱤ ᱧᱮᱞ ᱠᱟᱛᱮᱫ ᱢᱚᱱᱮ ᱦᱩᱭ ᱜᱚᱫᱚᱜᱼᱟ, ᱚᱠᱚᱭ ᱪᱚᱝ ᱡᱟᱹᱱᱤᱡ ᱠᱟᱜᱚᱡᱽ ᱛᱟᱱᱟᱜ ᱜᱮᱠᱚ ᱞᱟᱴᱷᱟ ᱟᱠᱟᱫᱮᱭᱟ᱾ ᱢᱟᱨᱟᱜ ᱪᱮᱬᱮᱭᱟᱜ ᱦᱤᱭᱳ ᱛᱮ ᱜᱚᱴᱟ ᱵᱤᱨ ᱪᱚᱦᱚᱞ ᱜᱚᱫᱚᱜᱼᱟ᱾ ᱜᱚᱫᱚᱜᱼᱟ᱾ ᱢᱟᱨᱟᱜ ᱪᱮᱬᱮᱭᱟᱜ ᱤᱞ ᱴᱷᱮᱱ ᱢᱟᱹᱱᱢᱤᱭᱟᱜ ᱡᱷᱚᱛᱚ ᱥᱤᱨᱡᱚᱱ ᱜᱮ ᱢᱩᱞᱤᱱ ᱩᱛᱟᱹᱨ ᱜᱚᱫᱚᱜᱼᱟ᱾ ᱢᱮᱢᱮᱱ ᱜᱮ ᱥᱟᱱᱟ ᱜᱚᱫ ᱢᱮᱭᱟ, ᱦᱮᱸᱫᱟ ᱦᱳ ᱥᱤᱥᱤᱨᱡᱟᱹᱣᱤᱡ ᱴᱷᱟᱹᱠᱩᱨ ᱜᱚᱸᱥᱟᱭ, ᱟᱢᱟᱜ ᱥᱤᱨᱡᱚᱱ ᱜᱮ ᱡᱚᱠᱷᱚᱱ ᱱᱩᱱᱟᱹᱜ ᱱᱟᱯᱟᱭ ᱛᱟᱢᱟ, ᱛᱟᱦᱞᱮ ᱟᱢ ᱫᱚ ᱡᱟᱹᱱᱤᱡ ᱟᱨᱦᱚᱸ ᱛᱤᱱᱟᱹᱜ ᱪᱚᱝ ᱮᱢ ᱱᱟᱯᱟᱭᱟ᱾ ᱮᱦᱳ ᱴᱷᱟᱹᱠᱩᱨ ᱜᱚᱸᱥᱟᱭ, ᱟᱢ ᱴᱷᱮᱱ ᱟᱹᱰᱤ ᱜᱮ ᱱᱮᱦᱚᱨ ᱟᱨᱚᱡᱚᱜ ᱠᱟᱹᱱᱟᱹᱧ, ᱫᱟᱭᱟ ᱠᱟᱛᱮᱫ ᱟᱢ ᱧᱮᱞ ᱢᱮ ᱞᱟᱹᱜᱤᱫ ᱢᱮᱫ ᱛᱤᱧ ᱫᱚ ᱫᱮᱱ ᱥᱮ ᱵᱩᱥᱟᱹᱲ ᱠᱟᱹᱛᱤᱧ ᱢᱮ᱾ ᱮᱦᱳ ᱢᱟᱦᱟᱥᱩᱱᱫᱚᱨ, ᱟᱢᱟᱜ ᱢᱩᱴᱷᱟᱹᱱ ᱤᱧ ᱫᱚ ᱧᱮᱧᱮᱞ ᱥᱟᱱᱟᱧᱟ᱾ ᱥᱟᱨᱡᱚᱢ ᱫᱟᱨᱮ ᱰᱷᱟᱞᱠᱟᱜ ᱥᱟᱠᱟᱢ ᱦᱮᱢᱟᱞ ᱩᱢᱩᱞ ᱟᱛᱮ ᱪᱟᱸᱫᱮᱲ ᱠᱚᱜᱼᱟ᱾ ᱯᱷᱟᱹᱜᱩᱱ ᱵᱚᱸᱜᱟ ᱯᱩᱸᱰ ᱜᱮ ᱯᱩᱨᱩᱭ ᱯᱩᱨᱩᱭ ᱵᱟᱦᱟᱜᱼᱟ᱾ ᱥᱟᱨᱡᱚᱢ ᱵᱟᱦᱟ ᱵᱮᱜᱚᱨ ᱵᱟᱦᱟ ᱵᱚᱸᱜᱟ ᱵᱟᱝ ᱜᱟᱱᱚᱜᱼᱟ᱾ ᱵᱤᱨ ᱫᱤᱥᱚᱢ ᱦᱚᱲ ᱫᱚ ᱥᱟᱨᱡᱚᱢ ᱥᱟᱠᱟᱢ ᱨᱮᱱᱟᱜ ᱯᱷᱩᱲᱩᱜ ᱯᱟᱛᱲᱟ ᱨᱮ ᱫᱟᱠᱟ ᱠᱚ ᱡᱚᱢᱟ᱾ ᱢᱟᱜᱽ ᱥᱤᱢ ᱵᱚᱸᱜᱟ, ᱵᱟᱦᱟ ᱵᱚᱸᱜᱟ ᱨᱮ ᱥᱳᱲᱮ ᱡᱚᱢ ᱨᱮᱫᱚ ᱠᱚ ᱥᱟᱨᱛᱟᱞᱟ᱾ ᱵᱤᱨ ᱨᱮᱱᱟᱜ ᱡᱚ ᱵᱤᱞᱤ, ᱛᱮᱨᱮᱞ, ᱛᱟᱨᱚᱵ, ᱢᱮᱨᱞᱮᱡ, ᱵᱷᱩᱸᱰᱨᱩ ᱵᱤᱞᱤ, ᱵᱤᱨ ᱠᱷᱚᱱ ᱩᱫ ᱯᱩᱴᱠᱟᱹ ᱥᱮᱯᱮᱧ ᱟᱹᱜᱩᱭ ᱞᱟᱹᱜᱤᱫ ᱫᱚᱠᱚ ᱠᱷᱟᱞᱟᱜᱟ᱾ ᱡᱚᱱᱰᱨᱟ, ᱜᱩᱸᱫᱽᱞᱤ, ᱡᱟᱱᱦᱮ ᱫᱟᱜ ᱢᱟᱹᱰᱤ ᱧᱩᱭ ᱞᱟᱹᱜᱤᱫ ᱫᱚᱠᱚ ᱪᱩᱠᱲᱩᱡᱟ᱾ ᱯᱷᱩᱲᱩᱜ ᱦᱚᱸ ᱛᱤᱱᱟᱹᱜ ᱨᱚᱠᱚᱢ ᱨᱮᱱᱟᱜ᱾ ᱦᱟᱺᱰᱤ ᱧᱩ ᱯᱷᱩᱲᱩᱜ ᱫᱚ ᱥᱟᱠᱟᱢ ᱨᱮᱱᱟᱜ ᱥᱤᱨ ᱵᱟᱱᱟᱨ ᱫᱷᱟᱨᱮ ᱠᱚ ᱯᱟᱹᱴᱤ ᱛᱟᱵᱟ᱾ ᱵᱚᱸᱜᱟᱭ ᱞᱟᱹᱜᱤᱫ ᱦᱟᱺᱰᱤ ᱪᱚᱰᱚᱨ ᱯᱷᱩᱲᱩᱜ ᱫᱚ ᱤᱪᱟᱹᱜ ᱪᱟᱨᱮᱡ ᱛᱮ ᱥᱟᱠᱟᱢ ᱥᱤᱨ ᱨᱮᱱᱟᱜ ᱢᱤᱫ ᱫᱷᱟᱨᱮ ᱜᱮᱠᱚ ᱯᱟᱹᱴᱤᱭᱟ᱾ ᱥᱩᱱᱩᱢ ᱥᱤᱸᱫᱩᱨ ᱵᱚᱸᱜᱟᱭ ᱨᱮᱱᱟᱜ ᱯᱷᱩᱲᱩᱜ ᱫᱚ ᱦᱚᱨᱚ ᱪᱩᱯᱤ ᱠᱟᱛᱮ ᱠᱩᱞᱟᱹᱭ ᱞᱩᱛᱩᱨ ᱞᱮᱠᱟ ᱢᱤᱫᱴᱟᱝ ᱥᱟᱠᱟᱢ ᱜᱮᱠᱚ ᱯᱟᱹᱴᱤᱭᱟ᱾ ᱥᱩᱱᱩᱢ ᱥᱟᱥᱟᱝ ᱚᱡᱚᱜ ᱡᱟᱯᱟᱜ ᱜᱤᱨᱟᱹ ᱵᱷᱮᱡᱟᱭ ᱨᱮᱱᱟᱜ ᱯᱷᱩᱲᱩᱜ ᱫᱚ ᱵᱟᱨᱭᱟ ᱥᱟᱠᱟᱢ ᱨᱮᱱᱟᱜ ᱰᱚᱜᱽ ᱛᱮᱫ ᱟᱲᱟᱜ ᱠᱟᱛᱮ ᱠᱚ ᱯᱟᱹᱴᱤᱭᱟ, ᱵᱟᱝ ᱠᱚ ᱞᱟᱹᱴᱩᱢᱟ᱾ ᱟᱵᱚ ᱥᱟᱱᱛᱟᱲ ᱥᱚᱢᱟᱡᱽ ᱨᱮᱱᱟᱜ ᱱᱮᱢᱟᱪᱟᱨ ᱯᱷᱩᱲᱩᱜ ᱢᱩᱴᱷᱟᱹᱱ ᱧᱮᱞ ᱠᱟᱛᱮ ᱜᱮ ᱡᱷᱚᱛᱚ ᱦᱚᱲ ᱠᱚ ᱵᱩᱡᱷᱟᱹᱣ ᱧᱟᱢᱟ ᱚᱠᱟ ᱴᱷᱮᱱ ᱪᱮᱫ ᱞᱟᱹᱠ ᱨᱮᱱᱟᱜ ᱯᱷᱩᱲᱩᱜ ᱠᱟᱱᱟ ᱢᱮᱱᱛᱮ᱾ ᱟᱨ ᱡᱤᱞ ᱵᱷᱟᱹᱡᱤ ᱡᱚᱢ ᱞᱟᱹᱜᱤᱫ ᱫᱚᱠᱚ ᱢᱟᱱᱛᱩᱡᱟ᱾ ᱨᱟᱱᱤ ᱯᱟᱦᱟᱲ ᱵᱩᱨᱩ ᱫᱚ ᱠᱷᱟᱹᱨᱟᱹᱭ ᱨᱮ ᱩᱵ ᱟᱠᱟᱫ ᱦᱩᱲᱩ ᱞᱮᱠᱟ ᱪᱩᱱᱫᱩ ᱵᱩᱨᱩ ᱜᱮ ᱧᱮᱞᱚᱜᱼᱟ᱾ ᱵᱩᱨᱩ ᱪᱚᱴᱮᱢ ᱫᱮᱡᱚᱜᱼᱟ, ᱜᱚᱱᱴᱷᱮ ᱪᱟᱯᱚ ᱪᱟᱯᱚ ᱛᱮ, ᱫᱟᱨᱮ ᱰᱟᱹᱨ ᱨᱟᱪᱟᱜ ᱨᱟᱪᱟᱜ ᱛᱮ᱾ ᱨᱟᱡᱟ ᱯᱟᱦᱟᱲ ᱵᱩᱨᱩ ᱪᱚᱴ ᱠᱷᱚᱱ ᱥᱮᱨᱮᱧ ᱥᱚᱠᱲᱟ ᱟᱹᱛᱩ ᱨᱮᱱᱟᱜ ᱚᱲᱟᱜ ᱠᱚᱫᱚ ᱠᱟᱹᱴᱤᱡ ᱠᱟᱹᱴᱤᱡ ᱧᱮᱞᱚᱜᱼᱟ᱾ ᱱᱚᱣᱟ ᱵᱟᱨ ᱵᱩᱨᱩ ᱠᱤᱱ ᱞᱚᱫᱟᱢ ᱨᱮ ᱢᱮᱱᱟᱜᱼᱟ ᱯᱷᱩᱞᱡᱷᱳᱨ ᱵᱤᱨ᱾ ᱨᱟᱡᱟ ᱯᱟᱦᱟᱲ ᱵᱩᱨᱩ ᱪᱮᱛᱟᱱ ᱫᱷᱤᱨᱤ ᱪᱟᱹᱴᱟᱹᱱᱤ ᱞᱟᱛᱟᱨ ᱠᱷᱚᱱ ᱡᱷᱟᱨᱱᱟ ᱫᱟᱜ ᱫᱚᱱ ᱫᱚᱱ ᱛᱮ ᱵᱩᱨᱩ ᱞᱚᱫᱟᱢ ᱯᱷᱩᱞᱡᱷᱳᱨ ᱨᱮ ᱟᱬᱜᱚᱱᱟ᱾ ᱚᱱᱟ ᱫᱟᱜ ᱛᱮ ᱯᱷᱩᱞᱡᱷᱳᱨ ᱨᱮᱱᱟᱜ ᱫᱚᱞᱫᱚᱞᱤ ᱫᱟᱨᱦᱟ ᱛᱮᱭᱟᱨ ᱟᱠᱟᱱᱟ᱾ ᱵᱩᱨᱩ ᱪᱮᱛᱟᱱ ᱠᱷᱚᱱ ᱫᱟᱜ ᱡᱚᱠᱷᱚᱱ ᱫᱚᱱ ᱟᱬᱜᱚᱱᱟ, ᱥᱤᱛᱩᱝ ᱨᱮᱱᱟᱜ ᱛᱟᱨᱟᱥ ᱛᱮ ᱦᱤᱨᱟᱹ ᱢᱩᱠᱛᱟᱹ ᱞᱮᱠᱟ ᱧᱮᱞᱚᱜᱼᱟ᱾ ᱚᱸᱰᱮᱱᱟᱜ ᱦᱚᱭ ᱦᱤᱸᱥᱤᱫ ᱦᱚᱸ ᱨᱮᱭᱟᱲ ᱜᱮ ᱜᱩᱨᱞᱟᱹᱣ ᱵᱟᱲᱟᱭᱟ᱾ ᱪᱟᱹᱣᱦᱟᱹᱫᱤ ᱜᱮ ᱵᱤᱨ ᱵᱩᱨᱩ, ᱚᱱᱟ ᱛᱟᱞᱟᱨᱮ ᱯᱷᱩᱞᱡᱷᱳᱨ᱾ ᱯᱷᱩᱞᱡᱷᱳᱨ ᱫᱚᱞᱫᱚᱞᱤ ᱫᱟᱨᱦᱟ ᱵᱮᱰᱟ ᱫᱷᱟᱨᱮ ᱫᱷᱟᱨᱮ ᱛᱮ ᱠᱷᱮᱛ ᱠᱚ ᱵᱮᱱᱟᱣ ᱟᱠᱟᱫᱟ᱾ ᱡᱷᱮᱸᱴ ᱵᱚᱸᱜᱟ ᱠᱷᱮᱛ ᱨᱮ ᱦᱩᱲᱩ ᱛᱚᱞᱟ ᱠᱚ ᱜᱤᱰᱤᱭᱟ᱾ ᱞᱮᱜᱮᱡ ᱞᱮᱜᱮᱡ ᱦᱩᱲᱩ ᱛᱚᱞᱟ ᱡᱚᱢ ᱞᱟᱹᱜᱤᱫ ᱵᱤᱨ ᱨᱮᱱ ᱥᱤᱢ ᱠᱩᱞᱟᱹᱭ ᱠᱚ ᱟᱬᱜᱚᱱᱟ᱾ ᱟᱞᱮ ᱟᱛᱳ ᱨᱮ ᱛᱷᱚᱲᱚ ᱫᱟᱫᱟ ᱟᱜ ᱫᱚᱢᱮ ᱥᱤᱢ ᱯᱟᱹᱥᱤ, ᱠᱩᱞᱟᱹᱭ ᱯᱟᱹᱥᱤ ᱢᱮᱱᱟᱜ ᱛᱟᱭᱟ᱾ ᱢᱤᱫ ᱫᱷᱟᱣ ᱯᱷᱩᱞᱡᱷᱳᱨ ᱨᱮᱱᱟᱜ ᱠᱷᱮᱛ ᱨᱮ ᱥᱤᱢ ᱯᱟᱹᱥᱤ ᱞᱮ ᱥᱮᱱ ᱟᱠᱟᱱᱟ᱾ ᱛᱟᱨᱟᱥᱤᱧ ᱵᱮᱲᱟ ᱨᱮᱜᱮ ᱠᱷᱮᱛ ᱫᱷᱟᱨᱮ ᱫᱷᱟᱨᱮ ᱛᱮ ᱯᱟᱹᱥᱤ ᱞᱮ ᱚᱰᱟᱣ ᱠᱮᱫᱟ ᱟᱨ ᱟᱞᱮ ᱫᱚ ᱫᱟᱨᱦᱟ ᱨᱮᱱᱟᱜ ᱫᱷᱟᱥᱱᱟ ᱫᱟᱨᱮ ᱨᱮ ᱢᱮᱱᱟᱜ ᱟᱹᱰᱤ ᱩᱥᱩᱞ ᱟᱛᱱᱟᱜ ᱫᱟᱨᱮ ᱪᱮᱛᱟᱱ ᱪᱟᱝᱲᱟ ᱴᱷᱮᱱ ᱫᱮᱡ ᱠᱟᱛᱮ ᱞᱮ ᱫᱩᱲᱩᱵ ᱛᱷᱤᱨ ᱟᱠᱟᱱᱟ᱾ ᱛᱚᱛᱱᱚᱯᱟᱜ ᱫᱟᱨᱮ ᱟᱨ ᱟᱛᱱᱟᱜ ᱫᱟᱨᱮ ᱢᱤᱫ ᱯᱟᱱᱛᱮ ᱨᱮ ᱛᱤᱸᱜᱩ ᱢᱮᱱᱟᱜᱼᱟ᱾ ᱪᱟᱝᱲᱟ ᱪᱮᱛᱟᱱ ᱨᱮ ᱯᱚᱨᱟᱱ ᱱᱟᱹᱲᱤ ᱱᱚᱝᱠᱟ ᱫᱟᱞᱚᱵ ᱮᱥᱮᱫ ᱟᱠᱟᱱᱟ, ᱢᱤᱫ ᱟᱪᱷᱲᱟ ᱫᱟᱜ ᱦᱚᱸᱭ ᱧᱮᱞ ᱯᱟᱨᱚᱢᱟ, ᱱᱩᱱᱟᱹᱜ ᱫᱟᱹᱨᱭᱟᱹ ᱛᱮ ᱫᱟᱵ ᱟᱠᱟᱱᱟ᱾ ᱛᱟᱨᱟᱥᱤᱧ ᱵᱮᱲᱟ ᱛᱮ ᱧᱮᱞ ᱠᱚᱣᱟᱞᱮ ᱵᱟᱨ ᱵᱩᱨᱩ ᱥᱮᱡ ᱠᱷᱚᱱ ᱡᱷᱟᱲ ᱡᱷᱟᱲ ᱵᱤᱨ ᱥᱤᱢ, ᱠᱩᱞᱟᱹᱭ, ᱢᱟᱨᱟᱜ ᱠᱚ ᱟᱬᱜᱚ ᱦᱮᱡ ᱮᱱᱟ᱾ ᱢᱤᱫ ᱜᱷᱟᱹᱲᱤᱡ ᱛᱟᱭᱚᱢ ᱠᱷᱟᱱ ᱜᱮ ᱢᱤᱫ ᱫᱚᱞ ᱦᱚᱨᱤᱱ ᱠᱚ ᱟᱬᱜᱚ ᱦᱮᱡ ᱮᱱᱟ᱾ ᱦᱩᱲᱩ ᱛᱚᱞᱟ ᱨᱮᱠᱚ ᱟᱹᱛᱤᱧ ᱠᱟᱱᱟ᱾ ᱥᱤᱢ ᱦᱚᱸ ᱛᱚᱞᱟ ᱠᱷᱮᱛ ᱫᱷᱟᱨᱮ ᱨᱮᱱᱟᱜ ᱥᱤ ᱞᱟᱹᱦᱩᱫ ᱦᱟᱥᱟ ᱨᱮ ᱚᱵᱚᱨ ᱠᱟᱛᱮ ᱫᱚᱢᱮ ᱞᱩᱵᱩᱭ ᱦᱟᱥᱟ ᱠᱚ ᱮᱨ ᱡᱚᱝ ᱠᱟᱱᱟ᱾ ᱧᱮᱞ ᱠᱤᱱᱟᱞᱮ ᱵᱟᱨᱭᱟ ᱦᱚᱨᱤᱱ ᱪᱟᱹᱲᱩᱵ ᱪᱟᱹᱲᱩᱵ ᱫᱚᱱ ᱟᱛᱮ ᱫᱚᱢᱮ ᱠᱤᱱ ᱨᱚᱯᱚᱜ ᱠᱟᱱᱟ᱾ ᱩᱱᱠᱤᱱᱟᱜ ᱡᱟᱸᱜᱟ ᱛᱮ ᱡᱷᱚᱛᱚ ᱯᱟᱹᱥᱤ ᱜᱮ ᱜᱩᱴᱭᱟᱹᱣ ᱪᱟᱵᱟᱭᱮᱱᱟ᱾ ᱨᱚᱯᱚᱜ ᱛᱮ ᱛᱚᱞᱟ ᱜᱟᱹᱰᱤ ᱜᱮᱠᱤᱱ ᱰᱤᱜᱽᱞᱟᱹ ᱰᱤᱜᱽᱞᱤ ᱠᱮᱫᱟ᱾ ᱟᱞᱮ ᱯᱮ ᱦᱚᱲᱟᱜ ᱢᱮᱫ ᱢᱤᱫ ᱮᱛᱚᱢ ᱞᱮ ᱠᱚᱭᱚᱜ ᱛᱷᱤᱨ ᱟᱠᱟᱫᱟ᱾ ᱵᱮᱲᱟ ᱪᱟᱠ ᱨᱮ ᱵᱟᱹᱭᱥᱟᱹᱣ ᱥᱟᱶ ᱥᱟᱶᱛᱮ ᱧᱮᱞ ᱠᱚᱣᱟᱞᱮ ᱯᱮᱭᱟ ᱥᱚᱱᱟ ᱪᱤᱛᱟᱹ ᱛᱟᱹᱨᱩᱵ ᱨᱟᱱᱤ ᱯᱟᱦᱟᱲ ᱵᱩᱨᱩ ᱥᱮᱡ ᱠᱷᱚᱱ ᱫᱟᱞᱜᱟᱢ ᱫᱩᱞᱜᱩᱢ ᱠᱚ ᱟᱬᱜᱚ ᱦᱮᱡ ᱮᱱᱟ᱾ ᱢᱤᱫ ᱜᱷᱟᱹᱲᱤᱡ ᱛᱟᱭᱱᱚᱢ ᱥᱚᱨ ᱥᱚᱨ ᱥᱟᱰᱮ ᱞᱮ ᱟᱸᱡᱚᱢ ᱠᱮᱫᱟ᱾ ᱧᱮᱞ ᱠᱚᱣᱟᱞᱮ ᱢᱚᱬᱮ ᱜᱚᱴᱟᱝ ᱦᱟᱹᱛᱤ ᱫᱟᱨᱦᱟ ᱨᱮᱱᱟᱜ ᱫᱟᱜ ᱥᱩᱨ ᱛᱮ ᱧᱩ ᱠᱟᱛᱮ ᱟᱨᱦᱚᱸ ᱵᱤᱨ ᱥᱮᱫ ᱠᱚ ᱨᱟᱠᱟᱵ ᱥᱮᱱ ᱮᱱᱟ᱾ ᱧᱮᱞ ᱧᱮᱞ ᱛᱮ ᱵᱤᱨ ᱵᱩᱨᱩ ᱨᱮᱱᱟᱜ ᱦᱚᱲᱢᱚ ᱨᱮ ᱛᱮᱨᱫᱮᱡ ᱧᱤᱫᱟᱹ ᱟᱬᱜᱚ ᱦᱮᱡ ᱮᱱᱟ᱾ ᱨᱟᱡᱟ ᱯᱟᱦᱟᱲ, ᱨᱟᱱᱤ ᱯᱟᱦᱟᱲ ᱨᱮᱱ ᱜᱤᱨᱟᱹᱵᱟᱹᱥᱤ ᱡᱷᱚᱛᱚ ᱡᱤᱵᱽ ᱡᱤᱭᱟᱹᱞᱤ ᱯᱷᱩᱞᱡᱷᱳᱨ ᱵᱮᱰᱟ ᱨᱮᱠᱚ ᱡᱟᱣᱨᱟ ᱟᱠᱟᱱᱟ᱾ ᱩᱱᱠᱩ ᱧᱮᱞ ᱠᱟᱛᱮ ᱟᱞᱮ ᱯᱮ ᱦᱚᱲ ᱫᱟᱨᱮ ᱪᱮᱛᱟᱱ ᱠᱷᱚᱱ ᱟᱬᱜᱚᱱ ᱨᱮᱱᱟᱜ ᱥᱟᱦᱚᱥ ᱜᱮ ᱵᱟᱝ ᱦᱩᱭ ᱞᱮᱱ ᱛᱟᱞᱮᱭᱟ᱾ ᱛᱤᱱᱟᱹᱜ ᱜᱮ ᱧᱤᱫᱟᱹᱜ ᱠᱟᱱᱟ, ᱩᱱᱟᱹᱜ ᱜᱮ ᱵᱩᱨᱩ ᱫᱟᱸᱫᱷᱮᱨ ᱠᱷᱚᱱ ᱡᱤᱵᱽ ᱡᱤᱭᱟᱹᱞᱤ ᱠᱚ ᱟᱬᱜᱚ ᱦᱤᱡᱩᱜ ᱠᱟᱱᱟ᱾ ᱛᱩᱭᱩ, ᱠᱷᱤᱠᱲᱤ, ᱦᱟᱰᱜᱟᱨ ᱦᱚᱸ ᱫᱚᱢᱮ ᱠᱚ ᱧᱮᱞ ᱮᱱᱟ᱾ ᱛᱟᱹᱨᱩᱵ ᱪᱟᱴᱚᱜ ᱪᱟᱴᱚᱜ ᱛᱮ ᱫᱟᱜ ᱧᱩ ᱠᱟᱛᱮ ᱵᱮᱰᱟ ᱨᱮ ᱠᱷᱮᱞ ᱠᱚ ᱮᱦᱚᱵ ᱠᱮᱫᱟ᱾ ᱚᱛ ᱨᱮ ᱪᱩᱯᱤ ᱛᱟᱣᱟᱜ ᱠᱟᱛᱮ ᱚᱸᱵᱟᱜ ᱤᱠᱲᱩᱢ ᱠᱚ ᱠᱷᱤᱞᱰᱩ ᱥᱤᱸᱫᱩ ᱠᱟᱱᱟ᱾ ᱨᱟᱡᱟ ᱯᱟᱦᱟᱲ, ᱨᱟᱱᱤ ᱯᱟᱦᱟᱲ ᱡᱮᱱᱚ ᱟᱹᱠᱤᱱ ᱨᱮᱱ ᱯᱨᱚᱡᱟ ᱠᱤᱱ ᱡᱟᱣᱨᱟ ᱟᱠᱟᱫ ᱠᱚᱣᱟ᱾ ᱫᱤᱱᱚᱢᱟᱱ ᱞᱮᱠᱟ ᱰᱤᱜᱽ ᱰᱤᱜᱽ ᱛᱮᱨᱫᱮᱡ ᱛᱮ ᱜᱚᱴᱟ ᱜᱮ ᱧᱮᱞᱚᱜ ᱠᱟᱱᱟ᱾ ᱛᱟᱹᱨᱩᱵ ᱧᱮᱞᱛᱮ ᱦᱚᱨᱤᱱ ᱵᱟᱝ ᱠᱚ ᱫᱟᱹᱲ ᱞᱮᱫᱟ᱾ ᱡᱷᱚᱛᱚ ᱡᱤᱵᱽ ᱡᱤᱭᱟᱹᱞᱤ ᱟᱯᱟᱱ ᱟᱹᱯᱤᱱ ᱨᱟᱹᱥᱠᱟᱹ ᱨᱮᱠᱚ ᱢᱟᱛᱟᱣ ᱟᱠᱟᱱᱟ᱾ ᱦᱟᱰᱜᱟᱨ ᱟᱠᱚᱨᱮᱱ ᱦᱚᱯᱚᱱ ᱟᱛᱮ ᱱᱚᱝᱠᱟ ᱠᱚ ᱠᱷᱤᱞᱰᱩ ᱠᱟᱱᱟ᱾ ᱦᱚᱯᱚᱱ ᱜᱮᱨ ᱠᱟᱛᱮ ᱤᱨᱪᱤ ᱜᱚᱫ ᱠᱟᱠᱚ ᱠᱟᱱᱟ ᱠᱚ, ᱟᱨᱦᱚᱸ ᱫᱟᱹᱲ ᱥᱮᱱ ᱠᱟᱛᱮ ᱡᱟᱸᱜᱟ ᱛᱮ ᱜᱟᱹᱫᱩᱡ ᱠᱟᱛᱮ ᱥᱚᱦᱟᱜᱮᱫ ᱠᱚᱣᱟ ᱠᱚ᱾ ᱚᱠᱚᱭ ᱫᱚ ᱞᱩᱞᱩ ᱯᱩᱛᱩ ᱫᱮᱭᱟ ᱨᱮ ᱜᱩᱜᱩ ᱠᱟᱛᱮ ᱦᱚᱲᱢᱚ ᱦᱤᱞᱟᱹᱣ ᱟᱛᱮᱫ ᱠᱚ ᱫᱚᱱ ᱠᱟᱱᱟ᱾ ᱢᱤᱫ ᱧᱤᱫᱟᱹ ᱟᱯᱚᱱ ᱠᱩᱥᱤ ᱠᱚ ᱠᱷᱮᱞ ᱠᱮᱫᱟ᱾ ᱵᱤᱨ ᱡᱤᱭᱟᱹᱞᱤ ᱛᱟᱞᱟᱨᱮ ᱟᱠᱚᱨᱮᱱ ᱠᱟᱹᱴᱤᱡ ᱠᱟᱹᱴᱤᱡ ᱦᱚᱯᱚᱱ ᱴᱷᱮᱱ ᱱᱩᱱᱟᱹᱜ ᱞᱩᱞᱩ ᱵᱟᱹᱪᱩ ᱫᱩᱞᱟᱹᱲ ᱧᱮᱞ ᱠᱟᱛᱮ ᱦᱟᱦᱟᱲᱟ ᱩᱛᱟᱹᱨ ᱮᱱᱟᱹᱧ᱾ ᱵᱷᱳᱨ ᱵᱷᱳᱨ ᱛᱮ ᱡᱚᱛᱚ ᱡᱤᱵᱽ ᱡᱤᱭᱟᱹᱞᱤ ᱵᱩᱨᱩ ᱥᱮᱫ ᱠᱚ ᱨᱟᱠᱟᱵ ᱥᱮᱱ ᱮᱱᱟ᱾ ᱵᱮᱲᱟ ᱨᱟᱠᱟᱵ ᱨᱟᱠᱟᱵᱚᱜ ᱡᱚᱦᱚᱜ ᱟᱞᱮ ᱦᱚᱸ ᱫᱟᱨᱮ ᱪᱮᱛᱟᱱ ᱠᱷᱚᱱ ᱞᱮ ᱟᱬᱜᱚᱭᱮᱱᱟ᱾ ᱯᱟᱹᱥᱤ ᱜᱩᱴᱭᱟᱹᱣ ᱠᱷᱮᱛ ᱛᱮᱞᱮ ᱥᱮᱱ ᱮᱱᱟ᱾ ᱧᱮᱞ ᱟᱞᱮ ᱛᱤ ᱛᱮ ᱚᱪᱚᱜ ᱜᱤᱰᱤ ᱟᱠᱟᱫ ᱞᱮᱠᱟ ᱯᱟᱹᱥᱤ ᱫᱚ ᱠᱷᱮᱛ ᱠᱷᱚᱱ ᱟᱹᱰᱤ ᱥᱟᱺᱜᱤᱧ ᱨᱮ ᱢᱤᱫ ᱴᱷᱮᱱ ᱡᱟᱣᱨᱟ ᱟᱠᱟᱱᱟ᱾ ᱱᱚᱣᱟ ᱠᱚ ᱧᱮᱞ ᱠᱟᱛᱮ ᱢᱚᱱᱮ ᱨᱮ ᱠᱤᱨᱭᱟᱹᱧ ᱦᱟᱛᱟᱣ ᱩᱛᱟᱹᱨ ᱠᱮᱫᱟ, ᱟᱨ ᱡᱟᱦᱟᱱᱟᱜ ᱫᱚ ᱡᱟᱦᱟᱸ ᱜᱮ ᱦᱩᱭ ᱦᱚᱪᱚ, ᱵᱤᱨ ᱵᱩᱨᱩ ᱨᱮᱱ ᱪᱮᱬᱮ ᱪᱩᱯᱲᱤ ᱟᱨ ᱵᱤᱨ ᱡᱤᱭᱟᱹᱞᱤ ᱥᱮᱸᱫᱽᱨᱟ ᱫᱚ ᱛᱤᱥ ᱦᱚᱸ ᱟᱫᱚ ᱵᱟᱹᱧ ᱪᱟᱞᱟᱜᱼᱟ᱾ ᱟᱦᱟᱦᱟᱨᱮ ᱪᱟᱸᱫᱚ ᱵᱚᱸᱜᱟ, ᱴᱷᱟᱹᱠᱩᱨ ᱜᱚᱸᱥᱟᱭ, ᱱᱚᱣᱟ ᱡᱤᱵᱚᱱ ᱨᱮ ᱪᱮᱫ ᱮᱢ ᱧᱮᱞ ᱦᱚᱪᱚ ᱠᱤᱫᱤᱧᱟ? ᱡᱟᱦᱟᱸᱧ ᱧᱮᱞ ᱟᱱᱟ, ᱚᱱᱟ ᱫᱚ ᱱᱚᱣᱟ ᱡᱚᱱᱚᱢ ᱨᱮ ᱛᱤᱥ ᱦᱚᱸ ᱚᱦᱚᱧ ᱦᱤᱲᱤᱧ ᱠᱮᱭᱟ᱾ ᱤᱧᱟᱹᱜ ᱡᱟᱱᱟᱢ ᱫᱤᱥᱚᱢ, ᱵᱤᱨ ᱫᱤᱥᱚᱢ ᱨᱮᱱᱟᱜ ᱥᱚᱨᱚᱜᱽ ᱯᱩᱨᱤ ᱥᱚᱢᱟᱱ ᱯᱷᱩᱞᱡᱷᱳᱨ ᱵᱤᱨ, ᱥᱟᱭ ᱥᱟᱭ ᱤᱧ ᱡᱚᱦᱟᱨ ᱟᱢᱟ᱾ ᱟᱸᱡᱚᱢ ᱠᱮᱫ ᱛᱟᱵᱚᱱᱟᱯᱮ ᱦᱩᱰᱤᱧ ᱠᱟᱹᱦᱱᱤ ᱡᱷᱩᱨ ᱵᱤᱨ, ᱞᱟᱹᱭ ᱠᱮᱫᱟᱭ ᱞᱚᱠᱠᱷᱚᱱ ᱪᱚᱸᱫᱽᱨᱚ ᱥᱚᱨᱮᱱ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 5 ᱴᱟᱲᱟᱝ 30 ᱴᱤᱲᱤᱡ ᱚᱠᱛᱚ ᱨᱮᱭᱟᱜ ᱟᱸᱡᱚᱢᱟᱯᱮ ᱜᱟᱭᱟᱱ ᱦᱟᱹᱛᱤ ᱴᱷᱟᱹᱠᱩᱨ᱾ ᱚᱞ ᱟᱠᱟᱫᱟᱭ ᱥᱤᱛᱟᱨᱟᱢ ᱵᱟᱥᱠᱮ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱤᱱᱟᱹ ᱛᱟᱭᱱᱚᱢ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱵᱤᱡᱚᱭ ᱴᱩᱰᱩ ᱟᱨ ᱥᱟᱶᱛᱮᱱ ᱠᱚᱣᱟᱜ ᱥᱮᱨᱮᱧ, ᱯᱩᱨᱱᱚ ᱪᱚᱸᱫᱽᱨᱚ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱟᱨ ᱯᱮ ᱟᱸᱡᱚᱢᱟ ᱛᱷᱩᱛᱤ ᱵᱩᱫᱽᱫᱷᱚᱫᱮᱵ ᱦᱮᱢᱵᱽᱨᱚᱢᱟᱜ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤᱦᱚᱨᱟ᱾ ᱛᱮᱦᱮᱧᱟᱜ ᱥᱟᱱᱛᱟᱲᱤ ᱟᱠᱷᱲᱟ ᱨᱮ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱭᱟᱢᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱯᱟᱧᱪᱮᱛ ᱵᱩᱨᱩ ᱨᱮ ᱛᱟᱹᱠᱤᱡ᱾ ᱟᱸᱡᱚᱢ ᱠᱮᱫ ᱛᱟᱵᱚᱱᱟᱯᱮ ᱥᱭᱟᱢ ᱪᱚᱨᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱟᱛᱟ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱳᱵᱷᱟ ᱵᱟᱥᱠᱮ ᱟᱨ ᱜᱤᱛᱟ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾